ᱦᱮᱞᱳ, ᱥᱟᱱᱟᱢ ᱠᱚᱜᱮ ᱡᱚᱦᱟᱨ ᱟᱨ ᱜᱩᱰ ᱢᱚᱨᱱᱤᱝ᱾ ᱟᱹᱰᱤ ᱫᱤᱱ ᱯᱚᱨᱮ ᱟᱵᱟᱨ ᱥᱮᱴᱮᱨ ᱟᱠᱟᱱᱟᱹᱧ᱾ ᱮᱠᱪᱩᱭᱮᱞᱤ ᱠᱟᱹᱴᱤᱡ ᱪᱩᱞᱩᱝ ᱠᱟᱹᱢᱤ ᱛᱟᱦᱮᱸ ᱞᱮᱱᱟ, ᱚᱱᱟ ᱠᱷᱟᱹᱛᱤᱨ ᱵᱟᱹᱞᱤᱧ ᱦᱮᱡ ᱫᱟᱲᱮ ᱠᱟᱱᱟᱞᱤᱧ᱾ ᱟᱨ ᱱᱤᱛᱚᱜ ᱫᱚ ᱯᱩᱨᱟᱹ ᱨᱮᱰᱤ, ᱤᱧᱟᱹᱜ ᱧᱮᱞ ᱫᱟᱲᱮ ᱠᱟᱱᱟ ᱯᱮ ᱵᱮᱜᱽ ᱥᱟᱶᱛᱮ᱾ ᱟᱨ ᱦᱟᱹᱱᱤ ᱧᱮᱞᱮ ᱯᱮ᱾ ᱜᱩᱰ ᱢᱚᱨᱱᱤᱝ ᱵᱚᱞᱚ᱾ ᱥᱟᱹᱜᱩᱱ ᱥᱮᱛᱟᱜ ᱡᱚᱛᱚ ᱦᱚᱲ ᱠᱚ, ᱪᱮᱫᱠᱟ ᱞᱮᱠᱟ ᱢᱮᱱᱟᱜ ᱯᱮᱭᱟ? ᱯᱩᱨᱟᱹ ᱵᱷᱟᱹᱜᱤ ᱜᱮ ᱛᱟᱦᱮᱸ ᱠᱚᱜ ᱯᱮ ᱟᱥᱟᱨᱮ ᱤᱧ᱾ ᱟᱨ ᱤᱧ ᱫᱚ ᱯᱩᱨᱟᱹ ᱨᱮᱰᱤᱢᱮᱰ ᱢᱮᱱᱟᱧᱟ, ᱱᱩᱭ ᱜᱮ ᱱᱟᱜ ᱡᱚᱛᱚ ᱪᱮᱫ ᱠᱚᱪᱚ ᱱᱟᱜ ᱞᱟᱹᱭᱟᱭ᱾ ᱛᱚ ᱱᱤᱛᱚᱜ ᱢᱟᱱᱮ ᱨᱮᱰᱤ ᱠᱟᱱᱟᱞᱤᱧ, ᱢᱤᱫ ᱡᱟᱭᱜᱟ ᱪᱟᱞᱟᱜ ᱠᱟᱱᱟᱞᱤᱧ᱾ ᱚᱱᱟ ᱫᱚ ᱨᱟᱥᱛᱟ ᱨᱮᱜᱮ ᱢᱮᱛᱟ ᱯᱮᱭᱟᱞᱤᱧ ᱱᱟᱦᱟᱜ ᱚᱠᱟᱨᱮ ᱪᱟᱞᱟᱜ ᱠᱟᱱᱟᱞᱤᱧ᱾ ᱛᱚ ᱧᱮᱞ ᱯᱮ, ᱟᱨ ᱪᱚᱞᱚ ᱫᱮᱠᱷᱟᱭ ᱯᱮᱭᱟᱹᱧ ᱚᱠᱟ ᱠᱚᱨᱮ ᱪᱟᱞᱟᱜ ᱠᱟᱹᱱᱟᱹᱧ᱾ ᱥᱴᱮᱥᱚᱱ ᱥᱮᱴᱮᱨ ᱦᱩᱭ ᱟᱠᱟᱱᱟᱞᱤᱧ᱾ ᱟᱨ ᱪᱮᱫ ᱞᱟᱹᱭ ᱜᱮᱭᱟ ᱠᱚ, ᱨᱟᱹᱥᱠᱟᱹ ᱢᱟ ᱟᱡ ᱴᱷᱮᱱ ᱠᱷᱚᱱ ᱡᱟᱹᱥᱛᱤ ᱤᱧ ᱵᱟᱝ ᱵᱩᱡᱷᱟᱹᱣ ᱤᱧ, ᱩᱱᱤ ᱜᱮ ᱨᱟᱹᱥᱠᱟᱹ ᱵᱩᱡᱷᱟᱹᱣᱮᱫᱼᱟ᱾ ᱱᱚᱣᱟ ᱠᱷᱩᱞᱟᱹ ᱞᱮᱠᱷᱟᱱ ᱵᱩᱡᱷᱟᱹᱜᱼᱟ᱾ ᱧᱮᱞᱮᱭᱟ ᱯᱮ ᱨᱟᱹᱥᱠᱟᱹ᱾ ᱱᱩᱭ ᱜᱮ ᱥᱮᱛᱟᱜ ᱠᱷᱚᱱ ᱵᱮᱨᱮᱫ ᱠᱟᱛᱮ ᱱᱩᱭ ᱜᱮ ᱡᱟᱹᱥᱛᱤ ᱨᱟᱹᱥᱠᱟᱹᱜ ᱠᱟᱱ ᱛᱟᱦᱮᱸᱫ᱾ ᱦᱮᱸ, ᱟᱞᱚᱢ ᱵᱟᱲᱟᱭᱟ᱾ ᱟᱨ ᱞᱟᱹᱭ ᱢᱮ, ᱚᱠᱟ ᱪᱟᱞᱟᱜ ᱠᱟᱱᱟ? ᱪᱟᱞᱟᱜ ᱫᱚ ᱤᱧᱟᱹᱜ ᱱᱟᱹᱭᱦᱟᱹᱨ ᱛᱮ ᱪᱟᱞᱟᱜ ᱠᱟᱹᱱᱟᱹᱧ᱾ ᱟᱨ ᱢᱤᱫᱴᱮᱱ ᱜᱮᱛᱚ ᱡᱟᱭᱜᱟ ᱢᱮᱱᱟᱜᱼᱟ, ᱟᱫᱚ ᱚᱠᱟᱨᱮ ᱪᱟᱞᱟᱜ ᱟᱹᱞᱤᱧ? ᱱᱤᱛᱚᱜ ᱞᱚᱠᱰᱟᱣᱩᱱ ᱨᱮᱢᱟ ᱮᱢᱱᱤ ᱛᱮᱦᱚᱸ ᱫᱟᱬᱟᱱ ᱡᱟᱭᱜᱟ ᱯᱮᱲᱟ ᱠᱚ ᱵᱟᱠᱚ ᱦᱚᱦᱚᱭᱮᱫ ᱞᱤᱧᱟ ᱠᱚ᱾ ᱦᱚᱦᱚ ᱫᱚ ᱦᱚᱦᱚᱭᱮᱫ ᱞᱤᱧᱟ ᱠᱚ, ᱟᱹᱞᱤᱧ ᱜᱮ ᱮᱵᱷᱚᱭᱮᱰ ᱮᱫᱼᱟ ᱞᱤᱧ᱾ ᱵᱟᱝ, ᱵᱟᱝ᱾ ᱟᱨ ᱪᱮᱫ ᱞᱟᱹᱭᱟᱞᱤᱧ, ᱚᱸᱰᱮ ᱜᱮ ᱢᱤᱫᱴᱟᱝ, ᱢᱟᱱᱮ, ᱪᱮᱫ ᱞᱟᱹᱭᱟ ᱠᱚ, ᱥᱮᱥᱚ ᱩᱢᱤᱫ ᱛᱟᱹᱞᱤᱧ, ᱚᱸᱰᱮ ᱜᱮ ᱪᱟᱞᱟᱜ ᱜᱮᱭᱟᱞᱤᱧ ᱯᱨᱟᱭ ᱛᱚ᱾ ᱟᱨ ᱟᱹᱰᱤᱜᱟᱱ ᱡᱟᱭᱜᱟ ᱪᱟᱞᱟᱣ ᱫᱚ ᱪᱟᱞᱟᱜ ᱥᱟᱱᱟᱭᱮᱫ ᱞᱤᱧᱟ, ᱠᱤᱱᱛᱩ ᱪᱮᱫ ᱞᱟᱹᱭᱟ ᱠᱚ, ᱞᱚᱠᱰᱟᱣᱩᱱ, ᱵᱚᱥ ᱠᱚᱢᱤᱭᱩᱱᱤᱠᱮᱥᱚᱱ, ᱴᱨᱮᱱ ᱠᱚᱢᱤᱭᱩᱱᱤᱠᱮᱥᱚᱱ ᱪᱮᱫ ᱦᱚᱸ ᱵᱟᱹᱪᱩᱜ, ᱢᱟᱱᱮ, ᱦᱳᱭ, ᱞᱚᱜᱚᱱ ᱞᱚᱜᱚᱱ ᱪᱮᱫ ᱦᱚᱸ ᱪᱟᱞᱟᱜ ᱞᱟᱹᱜᱤᱫ ᱵᱮᱵᱚᱥᱛᱷᱟ ᱵᱟᱹᱪᱩᱜ ᱛᱟᱞᱮ ᱛᱚ, ᱚᱱᱟ ᱠᱷᱟᱹᱛᱤᱨ ᱛᱮ ᱵᱟᱹᱞᱤᱧ ᱪᱟᱞᱟᱣ ᱫᱟᱲᱮᱭᱟᱜ ᱠᱟᱱᱟᱞᱤᱧ᱾ ᱛᱚ ᱱᱚᱣᱟ ᱫᱚ ᱟᱹᱰᱤ ᱤᱡᱤ ᱦᱚᱨ, ᱰᱟᱭᱨᱮᱠᱴ ᱴᱨᱮᱱ ᱢᱮᱱᱟᱜᱼᱟ, ᱛᱚ ᱚᱱᱟ ᱠᱷᱟᱹᱛᱤᱨ ᱛᱮ ᱥᱩᱵᱤᱫᱷᱟᱜ ᱠᱟᱱᱟ, ᱚᱱᱟ ᱠᱷᱟᱹᱛᱤᱨ ᱛᱮ ᱪᱟᱞᱟᱜ ᱠᱟᱱᱟᱞᱤᱧ᱾ ᱚᱱᱟ ᱠᱚᱫᱚ ᱵᱟᱵᱚᱫ ᱪᱷᱟᱲᱚ᱾ ᱟᱨ ᱪᱮᱫ ᱞᱟᱹᱭᱟᱞᱤᱧ, ᱥᱮᱛᱟᱜ ᱨᱮ ᱚᱰᱚᱠ ᱟᱠᱟᱱᱟᱞᱤᱧ, ᱡᱚᱢ ᱦᱚᱸ ᱵᱟᱭ ᱮᱢᱟ ᱠᱟᱫᱤᱧᱟ᱾ ᱢᱟᱱᱮ, ᱧᱮᱞ ᱫᱟᱲᱮᱭᱟᱜᱼᱟ ᱯᱮ, ᱦᱚᱞᱟ ᱠᱷᱚᱱ ᱢᱮᱛᱟ ᱞᱤᱫᱤᱧ᱾ ᱚᱱᱟ ᱚᱠᱟ ᱡᱚᱢᱟᱜ ᱟᱹᱜᱩ ᱟᱠᱟᱫ, ᱞᱟᱡ ᱠᱚ ᱠᱷᱟᱨᱟᱯ ᱦᱚᱪᱚ ᱛᱤᱧᱟ᱾ ᱚᱱᱟ ᱫᱚ ᱠᱟᱹᱴᱤᱡ ᱵᱟᱨᱭᱟ ᱜᱟᱱ ᱡᱚᱢ ᱜᱮᱭᱟ ᱠᱚ ᱴᱮᱥᱴ ᱠᱷᱟᱹᱛᱤᱨ ᱛᱮ, ᱵᱨᱮᱠᱯᱷᱟᱥᱴ ᱫᱚ ᱵᱟᱝᱟ᱾ ᱢᱟᱱᱮ ᱥᱮᱛᱟᱜ ᱚᱱᱟ ᱵᱨᱮᱠᱯᱷᱟᱥᱴ ᱞᱟᱹᱜᱤᱫ ᱫᱚ ᱵᱟᱝᱟ, ᱡᱟᱹᱥᱛᱤ ᱠᱟᱱᱟ, ᱚᱱᱟ ᱠᱷᱟᱹᱛᱤᱨ ᱟᱹᱜᱩ ᱞᱤᱫᱟᱹᱧ᱾ ᱢᱟᱱᱮ ᱡᱟᱹᱥᱛᱤ ᱠᱟᱱᱟ᱾ ᱱᱚᱝᱠᱟ ᱫᱚ ᱤᱧ ᱫᱚ ᱨᱮᱸᱜᱮᱡ ᱨᱮ᱾ ᱥᱚᱛᱛᱤ ᱪᱮᱫ ᱡᱚᱢᱟᱢ ᱢᱟᱥᱮ? ᱚᱠᱚᱭ ᱵᱩᱡᱷᱟᱹᱣ ᱛᱤᱧᱟ ᱫᱩᱠ ᱠᱟᱛᱷᱟ, ᱱᱚᱰᱮ ᱢᱟ ᱚᱠᱚᱭ ᱵᱟᱹᱪᱩᱜ ᱠᱚᱣᱟ᱾ ᱱᱮᱛᱟᱨ ᱫᱤᱱ ᱢᱟ ᱧᱮᱞ ᱫᱟᱲᱮᱭᱟᱜᱼᱟ ᱯᱮ, ᱵᱷᱤᱰᱤᱭᱳ ᱠᱚ ᱴᱳᱴᱟᱞᱤ ᱵᱟᱹᱞᱤᱧ ᱟᱲᱟᱜ ᱫᱟᱲᱮᱭᱟᱜ ᱠᱟᱱᱟᱞᱤᱧ᱾ ᱟᱹᱰᱤ ᱢᱟᱱᱮ ᱱᱤᱛᱚᱜ ᱠᱷᱚᱱ ᱠᱚᱱᱴᱤᱱᱤᱭᱩ ᱨᱮᱱᱟᱜ ᱪᱮᱥᱴᱟᱭᱟᱞᱤᱧ᱾ ᱱᱤᱛᱚᱜ ᱠᱷᱚᱱ ᱪᱮᱥᱴᱟ ᱫᱚ ᱢᱮᱱᱟᱜ ᱢᱮᱭᱟ, ᱠᱤᱱᱛᱩ ᱯᱚᱨᱤᱥᱛᱷᱤᱛᱤ, ᱦᱳᱭ᱾ ᱦᱚᱲᱢᱚ ᱨᱩᱣᱟᱹ ᱦᱟᱹᱥᱩ ᱠᱚ ᱢᱮᱱᱟᱜᱼᱟ ᱡᱷᱚᱛᱚ ᱦᱚᱲᱟᱜ, ᱟᱞᱮ ᱚᱲᱟᱜ ᱠᱚᱨᱮ ᱟᱹᱞᱤᱧ ᱠᱚ, ᱛᱚ ᱚᱱᱟ ᱠᱷᱟᱹᱛᱤᱨ ᱛᱮ ᱱᱩᱭ ᱧᱮᱞ ᱞᱮᱭᱟ ᱯᱮ ᱠᱷᱩᱜ ᱠᱟᱱᱟᱭ᱾ ᱛᱚ ᱱᱚᱝᱠᱟ ᱜᱮ ᱠᱟᱹᱴᱤᱡ ᱪᱩᱞᱩᱝ ᱱᱚᱝᱠᱟ ᱜᱮ ᱢᱚᱱᱮ ᱠᱚ ᱵᱮᱥ ᱵᱟᱝ ᱛᱟᱦᱮᱸ ᱞᱮᱠᱷᱟᱱ ᱟᱨ ᱢᱚᱱᱮ ᱦᱚᱸ ᱵᱮᱥ ᱵᱟᱝ ᱵᱩᱡᱷᱟᱹᱜ ᱠᱟᱱᱟ᱾ ᱦᱳᱭ᱾ ᱛᱟᱯᱚᱨᱮ ᱠᱟᱹᱢᱤ ᱞᱟᱸᱜᱟ ᱦᱟᱨᱠᱮᱛ ᱵᱟᱨ ᱦᱚᱲ ᱥᱟᱨᱟ ᱱᱚᱝᱠᱟ ᱜᱮ᱾ ᱛᱚ ᱱᱚᱝᱠᱟ ᱜᱮ ᱟᱞᱚᱯᱮ ᱟᱹᱲᱤᱥᱚᱜᱼᱟ, ᱡᱩᱫᱤ ᱪᱮᱫ ᱠᱚ ᱵᱟᱹᱞᱤᱧ ᱟᱯᱞᱳᱰ ᱫᱟᱲᱮᱭᱟᱜ ᱠᱟᱱᱟ, ᱟᱯᱞᱳᱰ ᱫᱟᱲᱮᱭᱟᱜ ᱠᱟᱱᱟ, ᱟᱞᱚᱯᱮ ᱟᱹᱲᱤᱥᱚᱜᱼᱟ᱾ ᱱᱚᱝᱠᱟ ᱜᱮ ᱨᱮᱜᱩᱞᱟᱨ ᱠᱟᱹᱴᱤᱡ ᱠᱟᱹᱴᱤᱡ ᱧᱮᱞ ᱛᱟᱵᱚᱱ ᱯᱮ ᱛᱟᱞᱟ ᱛᱟᱞᱟᱨᱮ, ᱪᱮᱫ ᱦᱚᱸ ᱫᱚᱨᱠᱟᱨ ᱵᱟᱹᱪᱩᱜ᱾ ᱟᱨ ᱱᱚᱝᱠᱟ ᱜᱮ ᱟᱯᱮᱭᱟᱜ ᱠᱷᱟᱹᱞᱤ ᱡᱟᱥᱴ ᱪᱮᱫ? ᱫᱩᱞᱟᱹᱲ᱾ ᱫᱩᱞᱟᱹᱲ᱾ ᱟᱯᱮᱭᱟᱜ᱾ ᱛᱚ ᱢᱟ ᱛᱚᱵᱮ ᱱᱚᱝᱠᱟ ᱜᱮ ᱛᱟᱞᱟ ᱛᱟᱞᱟᱨᱮ, ᱡᱟᱹᱥᱛᱤ ᱢᱟᱥᱠ ᱵᱤᱱᱟᱹ ᱦᱚᱨᱚᱜ ᱠᱟᱛᱮ ᱵᱟᱹᱞᱤᱧ ᱛᱟᱦᱮᱸ ᱫᱟᱲᱮᱭᱟᱜᱼᱟ ᱞᱤᱧ, ᱚᱠᱚᱭ ᱧᱮᱞ ᱞᱮᱠᱷᱟᱱ ᱯᱷᱟᱭᱤᱱ ᱩᱛᱟᱹᱨ ᱞᱤᱧᱟ ᱠᱚ᱾ ᱱᱚᱣᱟ ᱴᱨᱮᱱ ᱥᱴᱮᱥᱚᱱ ᱠᱟᱱᱟ ᱛᱚ᱾ ᱮᱭ ᱡᱮ ᱪᱟᱞᱟᱜ ᱠᱟᱱᱟᱭ ᱯᱟᱜᱽᱞᱟ ᱞᱮᱠᱟ, ᱯᱩᱨᱟᱹ ᱜᱚᱜ ᱠᱟᱭ, ᱵᱟᱨᱭᱟ ᱜᱚᱜ ᱠᱟᱭ, ᱢᱤᱫᱴᱟᱝ ᱛᱤ ᱨᱮ, ᱢᱤᱫᱴᱟᱝ ᱠᱟᱸᱫᱷ ᱨᱮ, ᱟᱨ ᱢᱤᱫᱴᱟᱝ ᱛᱤ ᱨᱮ ᱪᱮᱫ ᱥᱟᱵ ᱟᱠᱟᱭ? ᱥᱳᱱᱟ, ᱪᱮᱫ ᱥᱟᱵ ᱟᱠᱟᱢ ᱚᱱᱟ? ᱚᱱᱟ ᱠᱟᱹᱴᱤᱡ ᱪᱩᱞᱩᱝ ᱫᱮᱠᱷᱟᱭ ᱜᱮᱭᱟᱢ ᱪᱮᱫ ᱥᱟᱵ ᱟᱠᱟᱢ? ᱚᱱᱟ ᱫᱚ ᱥᱟᱵ ᱛᱮᱫ ᱥᱟᱵ ᱜᱮᱭᱟᱭ, ᱴᱨᱮᱱ ᱨᱮ ᱫᱮᱡ ᱠᱟᱛᱮ ᱫᱚ ᱦᱤᱲᱤᱧ ᱜᱮᱭᱟᱭ᱾ ᱱᱩᱭ ᱦᱤᱲᱤᱧ ᱜᱮᱭᱟᱭ᱾ ᱠᱷᱟᱹᱞᱤ ᱛᱤ ᱛᱮ ᱥᱟᱵ ᱠᱟᱛᱮ ᱤᱫᱤᱜᱼᱟᱭ᱾ ᱢᱟᱱᱮ ᱚᱱᱟ ᱛᱟᱦᱮᱸ ᱞᱮᱠᱷᱟᱱ ᱠᱟᱹᱴᱤᱡ ᱪᱩᱞᱩᱝ ᱤᱭᱟᱹ ᱵᱩᱡᱷᱟᱹᱜᱼᱟ, ᱛᱟᱭ ᱛᱚ? ᱥᱟᱦᱚᱥ ᱵᱩᱡᱷᱟᱹᱜᱼᱟ, ᱫᱟᱲᱮ ᱞᱮᱠᱟ ᱵᱩᱡᱷᱟᱹᱜᱼᱟ᱾ ᱦᱮᱸ᱾ ᱱᱚᱣᱟ ᱦᱩᱭᱩᱜ ᱠᱟᱱᱟ ᱵᱟᱞᱮᱥᱚᱨ ᱥᱴᱮᱥᱚᱱ, ᱯᱩᱨᱟᱹ ᱯᱷᱟᱸᱠᱟ ᱜᱮᱭᱟ, ᱧᱮᱞ ᱫᱟᱲᱮᱭᱟᱜ ᱠᱟᱱᱟ ᱯᱮ᱾ ᱟᱨ ᱱᱩᱭ ᱪᱟᱞᱟᱜ ᱠᱟᱱᱟᱭ, ᱡᱮᱱᱚ ᱮᱢᱚᱱ ᱵᱷᱟᱵᱮ ᱪᱟᱞᱟᱜ ᱠᱟᱱᱟ ᱡᱮᱱᱚ ᱟᱹᱰᱤ ᱜᱮ ᱦᱟᱢᱟᱞ ᱠᱟᱱᱟᱭ᱾ ᱪᱮᱫ ᱦᱚᱸ ᱵᱟᱹᱱᱩᱜᱼᱟ, ᱦᱟᱞᱠᱟ ᱦᱟᱞᱠᱟ ᱥᱟᱵ ᱦᱚᱪᱚ ᱠᱟᱹᱫᱤᱧ᱾ ᱟᱨ ᱤᱧᱟᱹᱜ ᱛᱤᱱᱟᱹᱜ ᱠᱤᱪᱷᱩ, ᱤᱧᱟᱹᱜ ᱛᱤᱨᱮ ᱢᱤᱫᱴᱟᱝ 47 G2 है ना? और G2 इसमें 47 है। ᱤᱱᱟᱹ ᱵᱳᱨᱤᱝ ᱵᱩᱡᱷᱟᱹᱣ ᱠᱮᱫᱟ, ᱞᱟᱥᱴ ᱨᱮ ᱡᱟᱹᱯᱤᱫ ᱩᱛᱟᱹᱨ ᱠᱮᱫᱟ, ᱢᱟᱱᱮ ᱪᱮᱞᱮ ᱜᱮᱭᱟ ᱠᱚ᱾ ᱥᱟᱸᱛᱨᱟᱜᱟᱪᱷᱤ ᱠᱷᱚᱱ ᱦᱟᱣᱲᱟ ᱤᱱᱟᱹᱝ ᱞᱚᱝ ᱥᱟᱛᱨᱟ ᱜᱮᱭᱟ, ᱟᱯᱮ ᱧᱮᱞ ᱫᱟᱲᱮᱭᱟᱜ ᱯᱮ ᱩᱱᱤᱭᱟᱜ ᱚᱵᱚᱥᱛᱷᱟ᱾ ᱦᱮᱸ᱾ ᱥᱮᱴᱮᱨ ᱮᱱᱟᱞᱟᱝ᱾ ᱪᱷᱤ, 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 ᱪᱷᱤ᱾ ᱵᱮᱨᱮᱫ ᱢᱮ, ᱚᱞᱨᱮᱰᱤ ᱥᱮᱴᱮᱨ ᱮᱱᱟᱞᱟᱝ, ᱚᱱᱟ ᱧᱮᱞ ᱢᱮ, ᱦᱟᱣᱲᱟ ᱥᱮᱴᱮᱨ ᱮᱱᱟᱞᱟᱝ᱾ কিছু বলতে চাই? ᱥᱮᱴᱮᱨ ᱮᱱᱟᱞᱟᱝ? ᱦᱮᱸ, ᱚᱱᱮ ᱫᱚ᱾ ᱵᱟᱯᱨᱮ, ᱟᱹᱰᱤ ᱠᱚᱥᱴᱚ ᱛᱮ ᱥᱮᱴᱮᱨ ᱠᱟᱹᱱᱟᱹᱧ᱾ ᱫᱚᱢᱮ ᱵᱷᱤᱲ ᱛᱟᱦᱮᱸ ᱞᱮᱱᱟ᱾ ᱵᱟᱝᱟ, ᱮᱲᱮ ᱠᱟᱛᱷᱟ ᱞᱟᱹᱭᱟ, ᱫᱚᱢᱮ ᱵᱷᱤᱲ ᱛᱟᱦᱮᱸ ᱞᱮᱱᱟ, ᱯᱩᱨᱟᱹ ᱯᱷᱟᱸᱠᱟ ᱨᱮ, ᱢᱟᱱᱮ ᱯᱷᱟᱸᱠᱟ ᱡᱟᱹᱯᱤᱫ ᱡᱟᱹᱯᱤᱫ ᱦᱮᱡ ᱟᱠᱟᱱᱟ ᱚᱱᱮ᱾ ᱦᱟᱯᱮ ᱟᱬᱜᱚ ᱴᱟᱭᱤᱢ ᱨᱮ ᱫᱮᱠᱷᱟᱭ ᱯᱮ᱾ ᱟᱢ ᱫᱚ ᱚᱠᱟ ᱠᱚᱭᱚᱜᱟᱢ? ᱱᱚᱣᱟ ᱠᱚᱭᱚᱜ ᱛᱟᱞᱟᱝ ᱢᱮ᱾ ᱚᱱᱟ? ᱱᱚᱣᱟ ᱫᱚ ᱥᱟᱵᱟᱞᱟ᱾ ᱴᱷᱤᱠ ᱜᱮᱭᱟ᱾ ᱦᱮᱸ? ᱧᱮᱞ ᱫᱟᱲᱮᱭᱟᱜ ᱠᱟᱱᱟ ᱯᱮ ᱪᱮᱠᱟ ᱵᱷᱤᱲ, ᱯᱩᱨᱟᱹ ᱵᱷᱤᱲ᱾ ᱦᱟᱣᱲᱟ ᱥᱴᱮᱥᱚᱱ ᱢᱟ ᱯᱩᱨᱟᱹ ᱦᱟᱣᱲᱟ ᱥᱴᱮᱥᱚᱱ᱾ ᱱᱩᱭ ᱢᱤᱫᱴᱟᱝ ᱠᱩᱞᱤ ᱥᱟᱵ ᱟᱠᱟᱫ ᱤᱧᱟᱹᱜ ᱡᱚᱛᱚ ᱯᱮᱠᱤᱝ ᱵᱮᱜᱽ ᱠᱚ᱾ ᱫᱮ, ᱚᱱᱟ ᱦᱚᱸ ᱫᱮ᱾ ᱵᱟᱵᱟ, ᱩᱱᱟᱹᱜ ᱢᱟ ᱥᱟᱵᱟᱢ᱾ ᱧᱮᱞ ᱫᱟᱲᱮᱭᱟᱜ ᱯᱮ᱾ ᱤᱨᱤᱞ ᱠᱚᱲᱟ, ᱤᱨᱤᱞ ᱠᱚᱲᱟ᱾ ᱥᱟᱞᱟ ᱥᱟᱵ ᱢᱮᱨᱟ, ᱥᱟᱞᱟ ᱥᱟᱵ᱾ একটা রাক্ষস। Good boy. দিদি, তুমি না এই 1 সপ্তাহ 2 সপ্তাহ পরে এরকম করেই আসো। তাহলে ওদেরও ভালো লাগবে, আমাদেরও ভালো লাগবে, তোমারও ভালো লাগবে, তাই না? ᱦᱳᱭ᱾ হ্যাঁ, এরকম করে, হ্যাঁ। ভালো করে। ভারতী সিং। আচ্ছা, ভারতী সিং লাগে দেখতে তোকে তো, হ্যাঁ, এই তো, এই তো। এই তো, এরকম। কি রে, ওটা কি খাচ্ছিস তুই? পিৎজা।